ᱡᱚᱠᱷᱚᱱ ᱦᱮᱢᱚᱱᱛ ᱥᱚᱨᱮᱱ ᱚᱰᱚᱠ ᱮᱱᱟᱭ, ᱚᱰᱚᱠ ᱠᱟᱛᱮ ᱡᱚᱠᱷᱚᱱ ᱟᱡ ᱯᱚᱫᱽ ᱜᱨᱚᱦᱚᱱ ᱠᱮᱜᱼᱟᱭ, ᱮᱱᱠᱷᱟᱱ ᱱᱩᱭᱮ ᱢᱮᱱᱮᱜᱼᱟᱭ, "ᱤᱧ ᱠᱚ ᱚᱰᱚᱠ ᱠᱤᱫᱤᱧᱟ, ᱤᱧ ᱱᱚᱣᱟ ᱟᱹᱰᱤᱜᱟᱱ ᱵᱳᱭᱴᱷᱚᱠ ᱠᱚᱨᱮ ᱵᱟᱠᱚ ᱦᱚᱦᱚ ᱟᱠᱟᱫᱤᱧᱟ᱾" ᱛᱮᱦᱮᱧ ᱱᱤᱱᱟᱹᱜ ᱢᱮᱱ ᱟᱵᱚ, ᱛᱮ ᱥᱟᱝᱵᱤᱫᱷᱟᱱᱤᱠ ᱚᱫᱷᱤᱠᱟᱨ ᱩᱱᱤᱭᱟᱜ ᱠᱟᱱᱟ, ᱡᱮ ᱥᱤᱮᱢ ᱡᱟᱦᱟᱸᱭ ᱵᱮᱱᱟᱜᱼᱟᱭ, ᱩᱱᱤ ᱫᱚ ᱵᱤᱫᱷᱟᱭᱚᱠ ᱫᱚᱞ ᱨᱤᱱᱤᱡ ᱱᱮᱛᱟ ᱵᱮᱱᱟᱜᱼᱟᱭ᱾ ᱟᱨ ᱵᱤᱫᱷᱟᱭᱚᱠ ᱫᱚᱞ ᱨᱤᱱᱤᱡ ᱱᱮᱛᱟ ᱩᱱᱤᱭᱟᱜ ᱵᱤᱱᱟᱹ ᱥᱩᱪᱱᱟ ᱨᱮ ᱛᱤᱥ ᱦᱚᱸ ᱯᱟᱨᱴᱤ ᱵᱟᱭ ᱫᱩᱲᱩᱵᱼᱟᱭ᱾ ᱡᱩᱫᱤ ᱱᱚᱣᱟᱭ ᱢᱮᱱᱮᱜᱼᱟ ᱡᱮ ᱵᱤᱫᱷᱟᱭᱚᱠ ᱫᱚᱞ ᱨᱤᱱᱤᱡ ᱱᱮᱛᱟ ᱫᱩᱲᱩᱵ, ᱵᱤᱫᱷᱟᱭᱚᱠ ᱫᱚᱞ ᱨᱮᱱᱟᱜ ᱵᱳᱭᱴᱷᱚᱠ ᱦᱩᱭᱩᱜᱼᱟ, ᱤᱧ ᱵᱟᱠᱚ ᱦᱚᱦᱚ ᱟᱠᱟᱫᱤᱧᱟ, ᱟᱢ ᱢᱟ ᱵᱤᱫᱷᱟᱭᱚᱠ ᱫᱚᱞ ᱨᱤᱱᱤᱡ ᱱᱮᱛᱟ ᱠᱟᱱᱟᱢ ᱟᱨ ᱟᱢ ᱵᱟᱝ ᱦᱚᱦᱚ ᱛᱮ ᱪᱮᱠᱟ ᱚᱸᱰᱮ ᱵᱳᱭᱴᱷᱚᱠ ᱦᱩᱭᱩᱜᱼᱟ? ᱥᱟᱱᱟᱢ ᱜᱮ ᱥᱟᱹᱜᱩᱱ ᱡᱚᱦᱟᱨ ᱟᱨ ᱥᱟᱱᱟᱢ ᱜᱮ ᱥᱟᱹᱜᱩᱱ ᱫᱟᱨᱟᱢ ᱢᱮᱱᱟᱜ ᱵᱚᱱᱟ ᱟᱵᱚ ᱠᱚ ᱩᱯᱨᱩᱢ ᱡᱟᱞᱟ ᱨᱮ᱾ ᱟᱨ ᱛᱮᱦᱮᱧ ᱫᱚ ᱡᱟᱦᱟᱸ ᱥᱟᱹᱨᱟᱹᱭᱠᱮᱞᱟ ᱠᱷᱟᱨᱥᱚᱣᱟ ᱨᱮ ᱡᱟᱦᱟᱸ ᱫᱚ ᱦᱟᱸᱜ ᱢᱤᱫ ᱟᱵᱚᱨᱤᱡ ᱢᱟᱱᱚᱱᱤᱭᱚ 2 ᱪᱟᱸᱫᱚ ᱥᱮ 3 ᱪᱟᱸᱫᱚ ᱞᱟᱹᱜᱤᱫ ᱡᱟᱦᱟᱸᱭ ᱛᱟᱦᱮᱸ ᱠᱟᱱᱟᱭ ᱦᱟᱸᱜ ᱪᱟᱢᱯᱟᱹᱭ ᱥᱚᱨᱮᱱ, ᱮᱱᱠᱷᱟᱱ ᱩᱱᱤᱭᱟᱜ ᱮᱨᱤᱭᱟ ᱨᱮᱜᱮ ᱥᱮ ᱢᱮᱱ ᱫᱟᱲᱮᱭᱟᱜᱼᱟ ᱵᱚᱱ ᱩᱱᱤᱭᱟᱜ ᱡᱟᱱᱟᱢ ᱰᱤᱰᱟ ᱥᱮ ᱩᱱᱤᱭᱟᱜ ᱱᱚᱣᱟ ᱮᱨᱤᱭᱟ ᱨᱮ ᱡᱟᱦᱟᱸ ᱞᱮᱠᱟ ᱩᱱᱤ ᱡᱮᱮᱢᱮᱢ ᱠᱷᱚᱱᱟᱜ ᱛᱟᱦᱮᱸ ᱠᱟᱱᱟ, ᱟᱨ ᱚᱱᱟ ᱤᱫᱤ ᱠᱟᱛᱮ ᱜᱮ ᱱᱤᱛ ᱵᱚᱱ ᱧᱮᱞ ᱫᱟᱲᱮᱭᱟᱜ ᱠᱟᱱᱟ ᱱᱚᱰᱮ ᱡᱟᱦᱟᱸ ᱞᱮᱠᱟ ᱦᱟᱸᱜ ᱱᱤᱛᱚᱝ ᱯᱩᱛᱞᱟᱹ ᱫᱚᱦᱚᱱ ᱪᱟᱞᱟᱜ ᱠᱟᱱᱟ ᱥᱮ ᱠᱚ ᱟᱛᱟᱨᱮ ᱠᱟᱱᱟ ᱠᱚ᱾ ᱮᱱᱠᱷᱟᱱ ᱠᱩᱞᱤ ᱠᱚᱣᱟ ᱵᱚᱱ ᱪᱮᱫᱟᱜ ᱦᱟᱸᱜ ᱠᱚ ᱟᱛᱟᱨᱮ ᱠᱟᱱᱟ, ᱟᱵᱚ ᱵᱚᱱ ᱵᱟᱲᱟᱭᱟ᱾ ᱟᱨ ᱱᱚᱰᱮ ᱥᱟᱱᱟᱢ ᱠᱚᱜᱮ ᱢᱮᱱᱟᱜ ᱠᱚᱣᱟ, ᱱᱤᱛ ᱵᱚᱱ ᱧᱮᱞᱮ ᱠᱟᱱᱟ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱨ ᱟᱵᱤᱱᱟᱜ ᱩᱯᱨᱩᱢ ᱵᱤᱱ ᱞᱟᱹᱭᱟ ᱵᱤᱱ᱾ ᱦᱮᱸ, ᱡᱚᱦᱟᱨ᱾ ᱟᱹᱞᱤᱧᱟᱜ ᱧᱩᱛᱩᱢ ᱫᱚ ᱱᱟᱦᱟᱜ ᱥᱩᱠᱨᱟᱢ ᱴᱩᱰᱩ ᱦᱩᱭᱩᱜ ᱠᱟᱱᱟ᱾ ᱟᱹᱞᱤᱧ ᱫᱚ ᱥᱚᱢᱟᱡᱽ ᱥᱮᱵᱤ ᱦᱚᱸᱠᱚ ᱢᱮᱛᱟ ᱞᱤᱧᱟ, ᱥᱟᱶᱛᱟ ᱥᱩᱥᱟᱹᱨᱤᱭᱟᱹ ᱦᱚᱸ, ᱥᱟᱶᱛᱟ ᱪᱤᱨᱜᱟᱹᱞᱤᱭᱟᱹ ᱦᱚᱸ᱾ ᱟᱨ ᱱᱚᱜᱼᱚᱭ ᱡᱟᱦᱟᱸ ᱱᱤᱛᱚᱝ ᱯᱩᱛᱞᱟᱹ ᱫᱚᱦᱚᱱ ᱪᱟᱞᱟᱜ ᱠᱟᱱᱟ ᱦᱟᱸᱜ ᱪᱟᱢᱯᱟᱹᱭ ᱥᱚᱨᱮᱱᱟᱜ, ᱮᱱᱠᱷᱟᱱ ᱪᱮᱫᱟᱜ ᱦᱟᱸᱜ ᱯᱩᱛᱞᱟᱹ ᱫᱚᱦᱚᱱ ᱦᱩᱭᱩᱜ ᱠᱟᱱᱟ ᱱᱚᱰᱮ ᱦᱟᱸᱜ? ᱟᱫᱚ ᱱᱚᱜᱼᱚᱭ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱱᱟ, ᱡᱟᱦᱟᱸ ᱢᱩᱞᱵᱟᱥᱤ, ᱡᱮᱛᱮ ᱟᱠᱨᱳᱥ ᱠᱚ ᱫᱮᱠᱷᱟᱣ ᱠᱮᱜᱼᱟ᱾ ᱛᱮᱦᱮᱧ ᱪᱟᱢᱯᱟᱹᱭ ᱥᱚᱨᱮᱱ 40 ᱥᱟᱞ ᱛᱚᱠ ᱱᱚᱣᱟ ᱨᱟᱡᱽᱱᱤᱛᱤ ᱨᱮ ᱞᱟᱹᱭ ᱟᱠᱟᱫ ᱞᱮᱭᱟᱭ, ᱡᱚᱞ ᱡᱚᱝᱜᱚᱞ ᱡᱚᱢᱤᱱ ᱵᱟᱧᱪᱟᱣ ᱞᱟᱹᱜᱤᱫ ᱫᱚ ᱛᱮᱦᱮᱧ ᱟᱹᱫᱤᱵᱟᱹᱥᱤ ᱯᱟᱨᱴᱤ ᱠᱚ ᱵᱟᱧᱪᱟᱣᱟ, ᱟᱹᱫᱤᱵᱟᱹᱥᱤ ᱠᱚ ᱵᱟᱧᱪᱟᱣᱟ᱾ ᱛᱮᱦᱮᱧ ᱚᱱᱟ ᱟᱹᱫᱤᱵᱟᱹᱥᱤ ᱵᱟᱧᱪᱟᱣ ᱤᱫᱤ ᱠᱟᱛᱮᱫ ᱜᱮ ᱟᱹᱰᱤ ᱠᱟᱴᱴᱟᱨ ᱟᱞᱮ ᱦᱚᱸ ᱟᱡᱤᱡ ᱯᱟᱨᱴᱤ ᱨᱮᱱ ᱦᱚᱲ ᱞᱮ ᱛᱟᱦᱮᱸ ᱞᱮᱱᱟ᱾ ᱞᱮᱠᱤᱱ ᱩᱱᱤ ᱜᱮ ᱢᱮᱱᱟᱭ ᱵᱤᱡᱮᱯᱤ ᱫᱚ ᱵᱟᱦᱨᱮ ᱯᱟᱨᱴᱤ ᱠᱟᱱᱟ, ᱡᱟᱦᱟᱸ ᱛᱤᱱᱟᱹᱜ ᱜᱮ ᱟᱭᱤᱱ ᱠᱟᱹᱱᱩᱱ ᱵᱮᱱᱟᱣᱟᱭ, ᱟᱹᱫᱤᱵᱟᱹᱥᱤ ᱚᱦᱤᱛ ᱨᱮᱱᱟᱜ ᱟᱭᱤᱱ ᱠᱟᱹᱱᱩᱱ ᱵᱮᱱᱟᱣᱟᱭ, ᱟᱨ ᱱᱤᱛᱚᱜ ᱦᱚᱸ ᱵᱮᱱᱟᱣ ᱟᱹᱜᱩ ᱟᱠᱟᱫᱟᱭ, ᱡᱟᱦᱟᱸ ᱜᱮᱞᱮ ᱧᱮᱞ ᱟᱠᱟᱫ ᱵᱤᱡᱮᱯᱤ ᱥᱚᱨᱠᱟᱨ ᱨᱮ᱾ ᱞᱮᱠᱤᱱ ᱛᱮᱦᱮᱧ ᱩᱱᱤ ᱪᱟᱹᱢᱯᱟᱹᱭ ᱥᱚᱨᱮᱱ ᱵᱤᱡᱮᱯᱤ ᱨᱮ ᱪᱟᱞᱟᱜ ᱠᱟᱱᱟᱭ, ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱩᱱᱤ ᱦᱚᱲ ᱡᱟᱦᱟᱸᱭ ᱚᱞ ᱯᱟᱲᱦᱟᱣ ᱥᱤᱠᱷᱟᱹᱣ ᱠᱮᱫ ᱞᱮᱭᱟᱭ, ᱛᱮᱦᱮᱧ ᱨᱟᱡᱽᱱᱤᱛᱤ ᱨᱮᱱᱟᱜ ᱡᱟᱦᱟᱸ ᱛᱮᱜᱮ ᱚᱞ ᱯᱟᱲᱦᱟᱣ ᱠᱟᱱᱟ, ᱚᱱᱟ ᱥᱤᱠᱷᱟᱹᱣ ᱠᱮᱫ ᱞᱮᱭᱟᱭ ᱡᱮ ᱟᱹᱫᱤᱵᱟᱹᱥᱤ ᱵᱟᱧᱪᱟᱜ ᱠᱷᱟᱱ ᱪᱷᱮᱛᱨᱤ ᱯᱟᱨᱴᱤ ᱵᱟᱧᱪᱟᱣᱟᱭ, ᱟᱨ ᱪᱷᱮᱛᱨᱤ ᱯᱟᱨᱴᱤ ᱦᱚᱸ ᱡᱷᱟᱲᱠᱷᱚᱸᱰ ᱢᱩᱠᱛᱤ ᱢᱳᱨᱪᱟ ᱵᱟᱧᱪᱟᱣᱟᱭ᱾ ᱛᱮᱦᱮᱧ ᱚᱱᱟ ᱯᱟᱨᱴᱤ ᱨᱮ ᱢᱮᱱ ᱟᱠᱟᱫ ᱠᱚ ᱡᱚᱞ ᱡᱚᱝᱜᱚᱞ ᱡᱚᱢᱤᱱ ᱵᱟᱧᱪᱟᱣ ᱞᱟᱹᱜᱤᱫ ᱛᱮ ᱛᱮᱦᱮᱧ ᱵᱤᱦᱟᱨ ᱠᱷᱚᱱ ᱟᱞᱟᱜᱽ ᱠᱟᱛᱮᱫ ᱱᱚᱣᱟ ᱡᱷᱟᱲᱠᱷᱚᱸᱰ ᱯᱟᱨᱴᱤ ᱟᱞᱟᱜᱽ ᱠᱟᱛᱮᱫ ᱡᱷᱟᱲᱠᱷᱚᱸᱰ ᱢᱩᱠᱛᱤ ᱢᱳᱨᱪᱟ ᱵᱮᱱᱟᱣ ᱠᱮᱫᱟᱭ᱾ ᱪᱮᱫ ᱚᱱᱠᱟ ᱦᱟᱸᱜ ᱢᱚᱱ ᱨᱮ ᱩᱱᱤᱭᱟᱜ ᱜᱟᱲᱟᱣ ᱮᱱᱛᱮ ᱱᱤᱛ ᱚᱱᱠᱟᱱᱟᱜ ᱵᱤᱡᱮᱯᱤ ᱯᱟᱨᱴᱤ ᱨᱮ ᱥᱮᱱ ᱮᱱᱟᱭ ᱡᱮᱮᱢᱮᱢ ᱠᱷᱚᱱᱟᱜ? ᱪᱮᱫ ᱚᱱᱠᱟᱱᱟᱜ ᱥᱚᱱᱫᱮᱥ ᱡᱮ ᱱᱚᱣᱟ ᱠᱚᱫᱚ ᱟᱯᱮ ᱥᱟᱱᱟᱢ ᱠᱚ ᱢᱤᱫ ᱦᱩᱰᱤᱧ ᱠᱷᱚᱱᱟᱜ ᱡᱮᱦᱮᱛᱩ JMM ᱨᱮᱯᱮ ᱫᱟᱬᱟ ᱟᱠᱟᱫ ᱛᱟᱵᱚᱱᱟ, ᱮᱱᱠᱷᱟᱱ ᱚᱱᱟ ᱤᱫᱤ ᱠᱟᱛᱮ ᱜᱮ ᱦᱟᱸᱜ ᱵᱟᱰᱟᱭ ᱥᱟᱱᱟᱭᱮᱫ ᱞᱮᱭᱟ, ᱪᱮᱫ ᱚᱱᱠᱟᱱᱟᱜ ᱟᱯᱮ ᱠᱚ ᱞᱟᱹᱭ ᱟᱠᱟᱫ ᱯᱮ ᱠᱤ ᱡᱮ ᱚᱱᱠᱟᱱᱟᱜ ᱢᱤᱫᱴᱤᱡ ᱜᱷᱚᱴᱜᱷᱚᱴᱤ ᱵᱚᱞᱚᱭᱮᱱ ᱛᱮ ᱱᱤᱛ BJP ᱥᱚᱨᱠᱟᱨ ᱴᱷᱮᱱ ᱪᱟᱞᱟᱣ ᱨᱮᱱᱟᱜ ᱩᱱᱤ ᱨᱤᱠᱟᱹ ᱠᱮᱜᱼᱟᱭ? ᱛᱮᱦᱮᱧ ᱵᱷᱟᱨᱚᱛᱤᱭᱚ ᱡᱚᱱᱚᱛᱟ ᱯᱟᱨᱴᱤ ᱡᱮᱛᱮ ᱵᱚ ᱵᱟᱲᱟᱭᱟ, ᱟᱹᱫᱤᱵᱟᱹᱥᱤ, ᱢᱩᱞᱵᱟᱥᱤ ᱭᱟ ᱫᱚᱞᱤᱛ, ᱡᱷᱟᱲᱠᱷᱚᱸᱰ ᱵᱟᱥᱤ ᱞᱟᱹᱜᱤᱫ ᱫᱚ ᱵᱟᱭ ᱠᱟᱹᱢᱤᱭᱟ, ᱛᱤᱥ ᱦᱚᱸ ᱵᱟᱭ ᱠᱟᱹᱢᱤᱭᱟ᱾ ᱩᱱᱤ ᱫᱚ ᱯᱩᱨᱟᱹ ᱵᱷᱟᱨᱚᱛ ᱞᱟᱹᱜᱤᱫ ᱠᱟᱹᱢᱤᱭᱟᱭ᱾ ᱟᱨ ᱡᱮᱛᱮ ᱠᱷᱚᱱ ᱡᱟᱦᱟᱸ ᱛᱤᱱᱟᱹᱜ ᱰᱷᱮᱨ ᱠᱷᱟᱱᱤᱡᱽ ᱥᱚᱢᱯᱚᱫᱟ ᱢᱮᱱᱟᱜᱼᱟ, ᱡᱷᱟᱲᱠᱷᱚᱸᱰ ᱨᱮᱜᱮ ᱢᱮᱱᱟᱜᱼᱟ᱾ ᱟᱨ ᱡᱷᱟᱲᱠᱷᱚᱸᱰ ᱨᱮᱱᱟᱜ ᱞᱩᱴᱟᱹᱣ ᱠᱟᱛᱮᱫ ᱯᱩᱨᱟᱹ ᱵᱷᱟᱨᱚᱛ ᱨᱮ ᱟᱹᱠᱷᱨᱤᱧ ᱢᱟᱨᱟᱝ ᱢᱟᱨᱟᱝ ᱯᱩᱸᱡᱤᱯᱟᱹᱛᱤ ᱠᱚ ᱮᱢᱟ ᱠᱚᱣᱟ᱾ ᱚᱱᱟ ᱤᱫᱤ ᱠᱟᱛᱮᱫ ᱪᱟᱹᱢᱯᱟᱹᱭ ᱥᱚᱨᱮᱱ ᱜᱮ ᱢᱮᱱ ᱞᱟᱜᱼᱟᱭ ᱡᱮ ᱡᱷᱟᱲᱠᱷᱚᱸᱰ ᱨᱮᱫᱚ ᱛᱤᱥ ᱦᱚᱸ BJP ᱵᱟᱵᱚ ᱦᱮᱡ ᱦᱚᱪᱚᱣᱟᱭᱟ᱾ ᱫᱩᱨᱵᱷᱟᱜᱽᱭᱚ BJP ᱥᱚᱨᱠᱟᱨ ᱦᱮᱡ ᱠᱟᱛᱮᱫ ᱱᱚᱜᱼᱚ ᱱᱚᱝᱠᱟ ᱞᱩᱴᱟᱹᱣ ᱞᱟᱜᱼᱟᱭ᱾ ᱚᱱᱟ ᱫᱤᱭᱮ ᱛᱮ ᱛᱮᱦᱮᱧ 2019 ᱨᱮ ᱛᱮᱦᱮᱧ ᱥᱚᱨᱠᱟᱨ ᱵᱚ ᱵᱮᱱᱟᱣ ᱠᱮᱜᱼᱟ᱾ ᱥᱚᱨᱠᱟᱨ ᱵᱮᱱᱟᱣ ᱠᱟᱛᱮᱫ ᱡᱚᱠᱷᱚᱱ ᱛᱮᱦᱮᱧ JMM ᱨᱤᱱᱤᱡ ᱡᱟᱦᱟᱸ ᱥᱩᱯᱨᱤᱢᱳ ᱦᱮᱢᱚᱱᱛ ᱥᱚᱨᱮᱱ ᱥᱚᱨᱠᱟᱨ ᱪᱟᱞᱟᱣ ᱠᱮᱜᱼᱟᱭ, ᱩᱱᱤ ᱦᱚᱸ ᱛᱮᱦᱮᱧ ᱵᱟᱭ ᱨᱟᱡᱽ ᱦᱮᱡ ᱞᱮᱫᱮᱭᱟ ᱛᱮ BJP ᱜᱮ ᱩᱱᱤ ᱡᱮᱞ ᱮ ᱠᱷᱟᱹᱲ ᱠᱮᱫᱮᱭᱟᱭ᱾ ᱛᱮᱦᱮᱧ ᱩᱱᱤ ᱩᱛᱟᱹᱨ ᱫᱚ ᱵᱟᱝ, ᱩᱱᱤ ᱞᱮᱠᱟᱱ ᱛᱮᱦᱮᱧ ᱢᱮᱱᱟᱭᱟ ᱠᱮᱡᱨᱤᱣᱟᱞ ᱢᱮᱱᱟᱭᱟ, ᱩᱱᱤ ᱞᱮᱠᱟᱜᱮ ᱢᱚᱢᱚᱛᱟ ᱪᱮᱛᱟᱱ ᱨᱮᱦᱚᱸ ᱦᱟᱢᱞᱟ ᱞᱟᱜᱼᱟᱭ᱾ ᱛᱚ ᱚᱱᱠᱟ ᱜᱮ ᱱᱩᱠᱩ ᱡᱮᱞ ᱠᱷᱟᱹᱲ ᱠᱟᱛᱮᱫ ᱛᱟᱠᱤ ᱱᱩᱠᱩ ᱵᱤᱠᱟᱥ ᱟᱞᱚ ᱠᱚ ᱠᱟᱹᱢᱤ ᱢᱟ᱾ ᱛᱮᱦᱮᱧ ᱚᱱᱟ ᱯᱟᱨᱴᱤ ᱨᱮ ᱪᱟᱹᱢᱯᱟᱹᱭ ᱥᱚᱨᱮᱱ ᱦᱚᱸ ᱢᱮᱱᱮᱫ ᱛᱟᱦᱮᱸ ᱠᱟᱱᱟᱭ, ᱛᱮᱦᱮᱧ ᱯᱩᱨᱟᱹ ᱡᱷᱟᱲᱠᱷᱚᱸᱰ ᱨᱮ ᱡᱚᱠᱷᱚᱱ ᱦᱮᱢᱚᱱᱛ ᱥᱚᱨᱮᱱ ᱠᱚ ᱠᱷᱟᱹᱲ ᱠᱮᱫᱮᱭᱟ ᱡᱮᱞ ᱨᱮ, ᱮᱱᱠᱷᱟᱱ ᱪᱟᱹᱢᱯᱟᱹᱭ ᱥᱚᱨᱮᱱ ᱚᱸᱰᱮ CM ᱟᱜ ᱯᱚᱫ ᱮᱢᱟᱫ ᱫᱮᱭᱟᱭ, ᱟᱡᱤᱡ ᱢᱚᱦᱚ ᱢᱟᱭᱟ ᱵᱟᱹᱜᱤ ᱠᱟᱛᱮᱫ, ᱫᱮᱭᱟ ᱠᱟᱛᱮᱫ ᱱᱩᱭ ᱮᱢᱟᱫ ᱫᱮᱭᱟᱭ᱾ ᱡᱚᱠᱷᱚᱱ 5 ᱢᱟᱹᱦᱱᱟᱹ ᱡᱚᱠᱷᱚᱱ ᱱᱩᱭ ᱥᱚᱨᱠᱟᱨᱮ ᱪᱟᱞᱟᱣ ᱠᱮᱜᱼᱟᱭ, ᱚᱱᱟ ᱵᱟᱫ ᱱᱩᱭᱟᱜ ᱦᱚᱸ ᱪᱮᱫ ᱪᱚᱝ ᱢᱚᱱᱮ ᱨᱮ ᱦᱮᱡ ᱮᱱᱟ᱾ ᱛᱮᱦᱮᱧ ᱚᱱᱟ ᱡᱚᱠᱷᱚᱱ ᱦᱮᱢᱚᱱᱛ ᱥᱚᱨᱮᱱ ᱚᱰᱚᱠ ᱮᱱᱟᱭ, ᱚᱰᱚᱠ ᱠᱟᱛᱮ ᱡᱚᱠᱷᱚᱱ ᱟᱡ ᱯᱚᱫ ᱜᱨᱚᱦᱚᱱ ᱠᱮᱜᱼᱟᱭ, ᱮᱱᱠᱷᱟᱱ ᱱᱩᱭᱮ ᱢᱮᱱᱮᱜᱼᱟᱭ, "ᱤᱧ ᱠᱚ ᱚᱰᱚᱠ ᱠᱤᱫᱤᱧᱟ, ᱤᱧ ᱱᱚᱣᱟ ᱟᱹᱰᱤᱜᱟᱱ ᱵᱳᱭᱴᱷᱚᱠ ᱠᱚᱨᱮ ᱵᱟᱠᱚ ᱦᱚᱦᱚ ᱟᱠᱟᱫᱤᱧᱟ᱾" ᱛᱮᱦᱮᱧ ᱱᱤᱱᱟᱹᱜ ᱢᱮᱱ ᱟᱵᱚ, ᱛᱮᱦᱮᱧ ᱥᱟᱝᱵᱤᱫᱷᱟᱱᱤᱠ ᱚᱫᱷᱤᱠᱟᱨ ᱩᱱᱤᱭᱟᱜ ᱠᱟᱱᱟ, ᱡᱮ CM ᱡᱟᱦᱟᱸᱭ ᱵᱮᱱᱟᱜᱼᱟᱭ, ᱩᱱᱤ ᱫᱚ ᱵᱤᱫᱷᱟᱭᱚᱠ ᱫᱚᱞ ᱨᱤᱱᱤᱡ ᱱᱮᱛᱟ ᱵᱮᱱᱟᱜᱼᱟᱭ᱾ ᱟᱨ ᱵᱤᱫᱷᱟᱭᱚᱠ ᱫᱚᱞ ᱨᱤᱱᱤᱡ ᱱᱮᱛᱟ ᱩᱱᱤᱭᱟᱜ ᱵᱤᱱᱟᱹ ᱥᱩᱪᱱᱟ ᱨᱮ ᱛᱤᱥ ᱦᱚᱸ ᱯᱟᱨᱴᱤ ᱵᱟᱭ ᱫᱩᱲᱩᱵᱼᱟᱭ᱾ ᱡᱩᱫᱤ ᱱᱚᱣᱟᱭ ᱢᱮᱱᱮᱜᱼᱟ ᱡᱮ ᱵᱤᱫᱷᱟᱭᱚᱠ ᱫᱚᱞ ᱨᱤᱱᱤᱡ ᱱᱮᱛᱟ ᱫᱩᱲᱩᱵ, ᱵᱤᱫᱷᱟᱭᱚᱠ ᱫᱚᱞ ᱨᱮᱱᱟᱜ ᱵᱳᱭᱴᱷᱚᱠ ᱦᱩᱭᱩᱜᱼᱟ, ᱤᱧ ᱵᱟᱠᱚ ᱦᱚᱦᱚ ᱟᱠᱟᱫᱤᱧᱟ, ᱟᱢ ᱢᱟ ᱵᱤᱫᱷᱟᱭᱚᱠ ᱫᱚᱞ ᱨᱤᱱᱤᱡ ᱱᱮᱛᱟ ᱠᱟᱱᱟᱢ ᱟᱨ ᱟᱢ ᱵᱟᱝ ᱦᱚᱦᱚ ᱛᱮ ᱪᱮᱠᱟ ᱚᱸᱰᱮ ᱵᱳᱭᱴᱷᱚᱠ ᱦᱩᱭᱩᱜᱼᱟ? ᱱᱚᱝᱠᱟᱱ ᱱᱚᱝᱠᱟᱱ ᱟᱹᱰᱤᱜᱟᱱ ᱢᱮᱱᱟᱜᱼᱟ ᱢᱚᱱ ᱜᱚᱲᱚᱱ ᱠᱟᱹᱦᱱᱤ, ᱡᱮ ᱢᱮᱱᱮᱜᱼᱟᱭ, ᱤᱧ ᱢᱮᱱᱮᱜᱼᱟᱭ, ᱛᱮᱦᱮᱧ ᱱᱚᱣᱟ ᱟᱹᱰᱤ ᱢᱟᱱ ᱥᱚᱢᱢᱟᱱ ᱚᱯᱢᱟᱱ ᱟᱠᱟᱱᱟᱹᱧ᱾ ᱛᱮᱦᱮᱧ ᱪᱮᱫ ᱞᱮᱠᱟᱱ ᱚᱯᱢᱟᱱ ᱟᱠᱟᱱᱟ? ᱛᱮᱦᱮᱧ ᱟᱢ CM ᱨᱮᱱᱟᱜ ᱯᱚᱫ ᱦᱚᱸᱠᱚ ᱮᱢᱟᱫ ᱢᱮᱭᱟ, ᱟᱨ ᱪᱮᱫ ᱞᱮᱠᱟᱢ ᱚᱯᱢᱟᱱ ᱟᱠᱟᱱᱟ? ᱛᱮᱦᱮᱧ ᱟᱢ ᱡᱮᱛᱮᱭᱟᱜ ᱠᱚ ᱮᱢᱟᱫ ᱢᱮᱭᱟ, ᱚᱱᱟ ᱵᱟᱣᱡᱩᱫ ᱛᱮᱦᱮᱧ BJP ᱨᱮᱢ ᱪᱟᱞᱟᱜ ᱠᱟᱱᱟ᱾ ᱟᱨ ᱟᱞᱮ ᱦᱚᱸ ᱢᱮᱛᱟᱞᱮ ᱠᱟᱱᱟ, ᱪᱟᱞᱟᱜ ᱟᱞᱮ, ᱪᱮᱠᱟᱞᱮ ᱪᱟᱞᱟᱜᱼᱟ? ᱟᱨ BJP ᱨᱮ ᱪᱟᱞᱟᱣ ᱠᱟᱛᱮ ᱪᱮᱫ CM ᱮᱢ ᱵᱮᱱᱟᱜᱼᱟ? ᱟᱨ BJP ᱨᱮ ᱪᱟᱞᱟᱣ ᱠᱟᱛᱮ ᱪᱮᱫ ᱟᱹᱫᱤᱵᱟᱹᱥᱤᱭᱟᱜ ᱦᱤᱛ ᱨᱮᱱᱟᱜ ᱠᱟᱹᱢᱤᱢ ᱫᱟᱲᱮᱭᱟᱜᱼᱟ? ᱛᱤᱥ ᱦᱚᱸ ᱵᱟᱢ ᱫᱟᱲᱮᱭᱟᱜᱼᱟ᱾ ᱟᱞᱮ ᱞᱮ ᱵᱟᱲᱟᱭᱟ ᱟᱨ ᱧᱮᱞ ᱦᱚᱸᱞᱮ ᱧᱮᱞᱮᱜᱼᱟ, ᱟᱢ ᱪᱟᱞᱟᱣ ᱠᱟᱛᱮ ᱪᱮᱫ ᱞᱮᱠᱟᱢ ᱠᱟᱹᱢᱤᱭᱮᱜᱼᱟ ᱥᱮ ᱵᱟᱢ ᱠᱟᱹᱢᱤᱭᱮᱜᱼᱟ᱾ ᱚᱱᱟ ᱛᱮᱞᱤᱧ ᱢᱮᱱᱟ, ᱛᱮᱦᱮᱧ ᱡᱟᱦᱟᱸ ᱪᱟᱞᱟᱣ ᱟᱠᱟᱱᱟᱭ, ᱥᱟᱱᱟᱢ ᱥᱟᱸᱫᱮᱥ ᱞᱤᱧ ᱮᱢᱚᱜ ᱠᱟᱱᱟ ᱟᱵᱚ ᱱᱚᱰᱮ ᱡᱷᱟᱲᱠᱷᱚᱸᱰ ᱵᱟᱥᱤ ᱠᱚ, ᱛᱮᱦᱮᱧ ᱟᱵᱚ ᱵᱤᱡᱮᱯᱤ ᱫᱚ ᱟᱞᱚ ᱵᱚ ᱵᱷᱳᱴ ᱮᱢᱟᱭᱟ, ᱵᱟᱠᱷᱟᱱ ᱟᱹᱫᱤᱵᱟᱹᱥᱤ ᱵᱚ ᱪᱟᱵᱟᱜ ᱠᱟᱱᱟ᱾ ᱛᱮᱦᱮᱧ ᱡᱟᱦᱟᱸ ᱛᱤᱱᱟᱹᱜ ᱜᱮ ᱮᱭᱟᱨᱯᱳᱨᱴ ᱮᱢᱟᱱ ᱠᱚ ᱵᱮᱱᱟᱜ ᱠᱟᱱ ᱛᱟᱦᱮᱸ ᱠᱟᱱᱟ, ᱡᱟᱦᱟᱸ ᱛᱤᱱᱟᱹᱜ ᱜᱮ ᱠᱳᱢᱯᱟᱱᱤ ᱵᱮᱱᱟᱣ ᱟᱠᱟᱱᱟ, ᱱᱚᱰᱮᱱᱟᱜ ᱥᱟᱹᱦᱤ ᱥᱟᱹᱦᱤ ᱨᱩᱯ ᱛᱮ ᱥᱛᱷᱟᱱᱤᱭᱚ ᱱᱤᱛᱤ ᱵᱟᱭ ᱵᱮᱱᱟᱣ ᱟᱠᱟᱱ ᱫᱤᱭᱮ ᱛᱮ ᱛᱮᱦᱮᱧ ᱱᱚᱰᱮᱱᱤᱡ ᱟᱹᱫᱤᱵᱟᱹᱥᱤ ᱠᱚᱣᱟᱜ ᱠᱟᱹᱢᱤ ᱵᱟᱭ ᱦᱩᱭᱩᱜ ᱠᱟᱱᱟ, ᱟᱹᱫᱤᱵᱟᱹᱥᱤ ᱢᱩᱞᱵᱟᱹᱥᱤ ᱟᱨ ᱫᱚᱞᱤᱛ ᱯᱤᱲᱤᱛ ᱠᱚᱣᱟᱜ ᱠᱟᱹᱢᱤ ᱵᱟᱭ ᱦᱩᱭᱩᱜ ᱠᱟᱱᱟ᱾ ᱡᱟᱦᱟᱸ ᱛᱤᱱᱟᱹᱜ ᱜᱮ ᱵᱟᱦᱨᱮ ᱠᱷᱚᱱ ᱠᱚ ᱦᱤᱡᱩᱜ ᱠᱟᱱᱟ, ᱡᱟᱦᱟᱸ ᱛᱤᱱᱟᱹᱜ ᱜᱮ ᱥᱚᱨᱥ ᱯᱟᱹᱨᱤ, ᱩᱱᱠᱩᱣᱟᱜ ᱜᱮ ᱠᱟᱹᱢᱤ ᱪᱟᱞᱟᱜ ᱠᱟᱱᱟ, ᱡᱮᱛᱮ ᱜᱮᱵᱚ ᱧᱮᱞᱮᱜᱼᱟ᱾ ᱤᱱᱟᱹᱜ ᱢᱮᱱ ᱠᱟᱛᱮ ᱜᱮ ᱟᱹᱞᱤᱧᱟᱜ ᱠᱟᱛᱷᱟ ᱞᱤᱧ ᱢᱩᱪᱟᱹᱫᱟ᱾ ᱱᱤᱛ ᱵᱚᱱ ᱧᱮᱞ ᱫᱟᱲᱮᱭᱟᱜ ᱠᱟᱱᱟ ᱵᱚᱱ, ᱛᱤᱱᱟᱹᱜ ᱢᱟᱨᱟᱝ ᱱᱚᱰᱮ ᱫᱷᱳᱠᱟ ᱦᱩᱭᱱᱟ᱾ ᱱᱚᱰᱮ ᱨᱮ ᱟᱹᱫᱤᱵᱟᱹᱥᱤ ᱠᱚ ᱡᱚᱞ ᱡᱚᱝᱜᱚᱞ ᱡᱚᱢᱤᱱ ᱤᱫᱤ ᱠᱟᱛᱮ ᱟᱹᱰᱤ ᱨᱚᱠᱚᱢᱟᱜ ᱠᱟᱛᱷᱟ ᱜᱮ ᱞᱟᱹᱭᱮᱫ ᱛᱟᱦᱮᱱᱟ, ᱢᱮᱱᱠᱷᱟᱱ ᱱᱚᱝᱠᱟ ᱵᱟᱰᱟᱭᱚᱜ ᱠᱟᱱ ᱛᱟᱦᱮᱸᱫ ᱡᱮ ᱩᱱᱤ ᱫᱚ ᱵᱤᱡᱮᱯᱤ ᱥᱚᱨᱠᱟᱨ ᱴᱷᱮᱱ ᱫᱚ ᱵᱟᱭ ᱪᱟᱞᱟᱜᱼᱟ, ᱱᱚᱝᱠᱟ ᱦᱚᱸ ᱵᱟᱰᱟᱭᱚᱜ ᱠᱟᱱ ᱛᱟᱦᱮᱸᱫ᱾ ᱢᱮᱱᱠᱷᱟᱱ ᱱᱚᱰᱮ ᱜᱮ ᱯᱩᱱ ᱯᱩᱱ ᱥᱮ ᱢᱚᱬᱮ ᱢᱚᱬᱮ ᱫᱷᱟᱣ ᱱᱚᱰᱮ ᱡᱤᱛᱟᱹᱣ ᱠᱟᱛᱮ ᱢᱮᱱᱟᱜ ᱟᱠᱟᱫᱮᱭᱟ᱾ ᱟᱨ ᱧᱮᱞ ᱫᱟᱲᱮᱭᱟᱜ ᱠᱟᱱᱟ ᱵᱚᱱ, ᱟᱨ ᱱᱩᱠᱩ ᱠᱚ ᱟᱭᱢᱟ ᱫᱷᱟᱣ ᱱᱩᱠᱩ ᱜᱮᱠᱚ ᱡᱤᱛᱟᱹᱣ ᱠᱟᱛᱮ ᱱᱚᱣᱟ ᱮᱨᱤᱭᱟ ᱠᱷᱚᱱ ᱠᱟᱜᱼᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱰᱮ ᱛᱮᱦᱮᱧ ᱠᱚ ᱟᱛᱟᱨ ᱠᱮᱫᱮᱭᱟ ᱠᱚ ᱥᱮ ᱯᱩᱛᱞᱟᱹ ᱫᱚᱦᱚᱱ ᱦᱩᱭᱮᱱ, ᱱᱚᱰᱮ ᱵᱚᱱ ᱧᱮᱞ ᱫᱟᱲᱮᱭᱟᱜ ᱠᱟᱱᱟ ᱵᱚᱱ᱾ ᱟᱨᱦᱚᱸ ᱵᱚᱱ ᱠᱩᱞᱤ ᱠᱚᱣᱟ, ᱥᱟᱶᱛᱮ ᱟᱨᱦᱚᱸ ᱱᱚᱰᱮ ᱢᱮᱱᱟᱜ ᱠᱚᱣᱟ ᱚᱱᱠᱟᱱᱤᱡ ᱠᱟᱨᱡᱚᱠᱚᱨᱛᱟ, ᱩᱱᱠᱩ ᱥᱟᱶᱛᱮ ᱠᱚ ᱫᱟᱬᱟ ᱠᱟᱜ ᱛᱟᱵᱚᱱᱟ᱾ ᱟᱹᱵᱤᱱᱟᱜ ᱩᱯᱨᱩᱢ ᱵᱤᱱ ᱞᱟᱹᱭᱟ ᱵᱤᱱ ᱱᱟᱥᱮ? ᱟᱹᱞᱤᱧᱟᱜ ᱩᱯᱨᱩᱢ ᱫᱚ ᱥᱤᱛᱟᱨᱟᱢ ᱦᱮᱢᱵᱨᱚᱢ᱾ ᱛᱚ ᱟᱹᱵᱤᱱ ᱚᱠᱟ ᱞᱮᱠᱟ ᱵᱤᱱ ᱵᱩᱡᱷᱟᱹᱣᱮᱫᱼᱟ ᱡᱮ ᱱᱤᱛ ᱵᱤᱡᱮᱯᱤ ᱨᱮ ᱥᱮᱱ ᱮᱱᱟᱭ ᱠᱤ ᱱᱤᱛᱚᱜ ᱠᱤ ᱟᱹᱫᱤᱵᱟᱹᱥᱤᱭᱟᱜ ᱠᱟᱹᱢᱤ ᱫᱟᱲᱮᱭᱟᱜᱼᱟ? ᱚᱱᱠᱟᱱᱟᱜ ᱡᱚᱞ ᱡᱚᱝᱜᱤ ᱡᱟᱦᱟᱸ ᱞᱮᱠᱟ ᱞᱟᱹᱭᱮᱫ ᱛᱟᱦᱮᱱᱟᱭ ᱡᱮ ᱡᱚᱞ ᱡᱚᱝᱜᱚᱞ ᱡᱚᱢᱤᱱ ᱡᱮ ᱟᱵᱚᱣᱟᱜ ᱵᱚᱱ ᱵᱟᱧᱪᱟᱣᱟ, ᱱᱚᱝᱠᱟᱱᱟᱜ ᱠᱟᱛᱷᱟ ᱟᱹᱰᱤ ᱨᱚᱠᱚᱢ ᱜᱮ ᱵᱚᱭᱟᱱ ᱦᱤᱡᱩᱜ ᱠᱟᱱ ᱛᱟᱭ ᱛᱟᱦᱮᱸᱫ, ᱢᱮᱱᱠᱷᱟᱱ ᱱᱤᱛ ᱚᱱᱟᱨᱮ ᱥᱮᱱ ᱮᱱᱟᱭ, ᱱᱤᱛᱚᱜ ᱠᱤ ᱟᱹᱫᱤᱵᱟᱹᱥᱤ ᱵᱟᱧᱪᱟᱣ ᱠᱚᱣᱟᱭ? ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱡᱟᱦᱟᱸᱭ ᱦᱚᱲ 35 ᱥᱟᱞ ᱠᱷᱚᱡᱟᱜ ᱡᱚᱞ ᱡᱚᱝᱜᱚᱞ ᱡᱚᱢᱤᱱ ᱵᱟᱧᱪᱟᱣ ᱨᱮᱱᱟᱜ ᱠᱟᱛᱷᱟᱭᱮᱫ ᱛᱟᱦᱮᱱᱟ, ᱩᱱᱤ ᱦᱚᱲ ᱛᱮᱦᱮᱧ ᱱᱤᱡᱮᱨ ᱟᱹᱨᱤᱪᱟᱹᱞᱤ, ᱱᱤᱡᱮᱨᱟᱜ ᱟᱜᱼᱥᱟᱨ, ᱱᱤᱡᱮᱨᱟᱜ ᱡᱟᱦᱟᱸ ᱪᱤᱱᱦᱟᱹ ᱠᱟᱱᱟ, ᱚᱱᱟ ᱩᱯᱨᱩᱢ ᱵᱟᱹᱜᱤ ᱠᱟᱛᱮᱫ ᱪᱷᱟᱹᱛᱤᱠ ᱠᱚᱣᱟᱜ ᱪᱤᱱᱦᱟᱹ ᱟᱯᱱᱟᱨ ᱠᱟᱛᱮ, ᱵᱷᱟᱜᱽᱣᱟ ᱨᱚᱝ, ᱡᱟᱦᱟᱸ ᱵᱷᱟᱜᱽᱣᱟ ᱜᱟᱢᱪᱷᱟ ᱟᱯᱱᱟᱨ ᱠᱟᱛᱮᱫ ᱩᱱᱤ ᱱᱤᱛᱚᱜ ᱠᱤ ᱟᱨ ᱟᱹᱫᱤᱵᱟᱹᱥᱤ ᱠᱚᱣᱟᱜ ᱤᱭᱟᱹ ᱯᱟᱦᱪᱟᱱᱮ ᱵᱟᱧᱪᱟᱣ ᱫᱟᱲᱮᱭᱟᱜᱼᱟ? ᱡᱚᱠᱷᱚᱱ ᱱᱤᱡᱮᱨᱟᱜ ᱤᱭᱟᱹ ᱨᱮ, ᱱᱤᱡᱮᱨᱟᱜ ᱤᱭᱟᱹ ᱠᱟᱛᱮ ᱛᱤᱥᱚᱨ ᱵᱟᱭ ᱨᱚᱲ ᱞᱟᱜᱼᱟ ᱡᱮ ᱟᱵᱚᱣᱟᱜ ᱟᱹᱨᱤᱪᱟᱹᱞᱤ ᱱᱚᱣᱟ ᱠᱟᱱᱟ, ᱟᱵᱚᱣᱟᱜ ᱱᱚᱣᱟ, ᱟᱵᱚᱣᱟᱜ ᱵᱷᱟᱥᱟ ᱵᱟᱧᱪᱟᱣ ᱫᱚᱨᱠᱟᱨ, ᱟᱵᱚᱣᱟᱜ ᱦᱟᱥᱟ ᱵᱟᱧᱪᱟᱣ ᱫᱚᱨᱠᱟᱨ, ᱦᱮᱸ, ᱟᱵᱚᱣᱟᱜ ᱢᱟᱱᱮ ᱡᱟᱦᱟᱸ ᱚᱞ ᱪᱤᱠᱤ ᱞᱤᱯᱤ, ᱚᱱᱟ ᱵᱟᱧᱪᱟᱣ ᱞᱟᱹᱜᱤᱫ ᱛᱤᱥ ᱦᱚᱸ ᱵᱟᱭ ᱢᱮᱱ ᱞᱮᱫᱟ ᱵᱤᱫᱷᱟᱱ ᱥᱚᱵᱷᱟ ᱨᱮ᱾ ᱮᱱᱠᱷᱟᱱ ᱪᱮᱫ ᱱᱤᱛᱚᱜ ᱵᱤᱡᱮᱯᱤ ᱨᱮ ᱪᱟᱞᱟᱣ ᱠᱟᱛᱮ ᱩᱱᱤ ᱨᱚᱲ ᱫᱟᱲᱮᱭᱟᱜᱼᱟ? ᱛᱤᱥ ᱦᱚᱸ ᱵᱟᱝ᱾ ᱮᱱᱠᱷᱟᱱ ᱱᱚᱰᱮ ᱠᱷᱚᱱ ᱯᱩᱨᱟᱹᱯᱩᱨᱤ ᱵᱟᱲᱟᱭᱚᱜ ᱠᱟᱱᱟ ᱡᱮ ᱱᱩᱭ ᱫᱚ ᱟᱵᱚ ᱞᱟᱹᱜᱤᱫ ᱫᱚ ᱵᱟᱭ ᱠᱟᱹᱢᱤᱭᱮᱫ ᱛᱟᱦᱮᱱᱟ, ᱮᱴᱟᱜ ᱠᱚ ᱞᱟᱹᱜᱤᱫ ᱠᱟᱹᱢᱤᱭᱮᱫ ᱛᱟᱦᱮᱱᱟ᱾ ᱚᱱᱟ ᱞᱟᱹᱜᱤᱫ ᱛᱮ ᱛᱮᱦᱮᱧ ᱩᱱᱤᱭᱟᱜ ᱢᱚᱫᱽᱫᱷᱮ ᱦᱩᱭ ᱫᱟᱲᱮᱭᱟᱜᱼᱟ, ᱢᱟᱱᱮ ᱥᱟᱢᱱᱮ ᱨᱮ ᱦᱤᱡᱩᱜ ᱵᱚᱛᱚᱨ ᱛᱮ, ᱚᱱᱟᱛᱮ ᱛᱮᱦᱮᱧᱟᱜ ᱮᱴᱟᱜ ᱤᱭᱟᱹ ᱨᱮ ᱪᱟᱞᱟᱣ ᱮᱱᱟᱭ᱾